ᱱᱤᱭᱟᱹ ᱚᱠᱛᱮ ᱨᱮ ᱱᱚᱣᱟ ᱱᱟᱜᱽᱫᱚᱞᱵᱟᱲᱤ ᱚᱠᱟᱴᱟᱜ ᱥᱟᱭᱢᱚᱱ ᱠᱤᱥᱠᱩᱣᱟᱜ ᱜᱷᱟᱨᱚᱸᱡᱽ ᱨᱮ ᱟᱢ ᱥᱮᱴᱮᱨ ᱠᱟᱱᱟ, ᱟᱨ ᱛᱮᱦᱮᱧ ᱫᱷᱟᱹᱨᱤᱡ ᱱᱚᱝᱠᱟᱱᱟᱜ ᱥᱟᱭᱢᱚᱱ ᱠᱤᱥᱠᱩᱣᱟᱜ ᱚᱱᱛᱚᱨ ᱨᱮ ᱱᱤᱛ ᱦᱚᱸ ᱥᱟᱱᱛᱤ ᱵᱟᱝ ᱦᱩᱭ ᱠᱟᱱᱟ, ᱚᱱᱟ ᱤᱫᱤ ᱠᱟᱛᱮ ᱟᱢ ᱪᱮᱫ ᱮᱢ ᱞᱟᱹᱭ ᱠᱮᱫᱟ? ᱛᱮᱦᱮᱧ ᱵᱟᱹᱵᱩ ᱥᱟᱭᱢᱚᱱ ᱠᱤᱥᱠᱩᱣᱟᱜ ᱡᱤᱵᱚᱱ ᱨᱮ ᱚᱠᱟᱴᱟᱜ ᱪᱟᱞᱟᱣᱱᱟ ᱢᱟᱨᱟᱝ ᱫᱤᱱ ᱛᱟᱞᱟᱨᱮ, ᱢᱮᱛᱟᱜ ᱢᱮ 28 ᱛᱟᱹᱨᱤᱠᱷ ᱧᱩᱦᱩᱢ 6:30 ᱵᱟᱡᱟᱜ ᱚᱠᱛᱮ ᱨᱮ ᱱᱩᱭ ᱫᱚ ᱡᱟᱞᱮ ᱪᱟᱞᱟᱜ ᱠᱟᱱ ᱛᱟᱦᱮᱸ ᱠᱟᱱ, ᱟᱨ ᱡᱟᱞᱮ ᱪᱟᱞᱟᱜ ᱠᱟᱱ ᱛᱟᱦᱮᱸ ᱠᱟᱱ ᱚᱠᱛᱮ ᱨᱮ ᱱᱩᱭ ᱪᱮᱛᱟᱱ ᱨᱮ ᱚᱠᱟᱴᱟᱜ ᱟᱠᱨᱚᱢᱚᱱ ᱦᱩᱭᱮᱱ, ᱱᱚᱣᱟ ᱟᱠᱨᱚᱢᱚᱱ ᱛᱮᱦᱮᱧ USSC ᱫᱚᱭ ᱱᱤᱱᱫᱟᱭᱮᱫ ᱠᱟᱱᱟ ᱥᱮ ᱱᱚᱣᱟ ᱨᱮ ᱜᱚᱨᱤᱦᱚᱱᱟᱭ ᱮᱢᱟᱜ ᱠᱟᱱᱟ, ᱵᱷᱟᱵᱽᱱᱟ ᱥᱮ ᱫᱩᱠᱮ ᱥᱚᱫᱚᱨᱮᱫ ᱠᱟᱱᱟ᱾ ᱮᱱᱛᱮᱫ ᱢᱤᱫ ᱢᱟᱹᱥᱤ ᱨᱮᱱ ᱵᱚᱭᱦᱟ ᱢᱟᱹᱥᱤᱭᱟᱜ ᱥᱮᱵᱟ ᱥᱟᱨᱦᱟᱣ, ᱢᱟᱹᱥᱤᱭᱟᱜ ᱡᱟᱱᱟᱢ ᱫᱤᱱ ᱨᱮ ᱪᱟᱞᱟᱜ ᱠᱟᱱ ᱛᱟᱦᱮᱸ ᱠᱟᱱ ᱚᱠᱛᱮ ᱨᱮ ᱱᱚᱝᱠᱟᱱᱟᱜ ᱫᱩᱨᱜᱷᱚᱴᱚᱱᱟ ᱦᱩᱭᱮᱱ, ᱱᱚᱣᱟ ᱫᱚ ᱥᱟᱹᱨᱤᱜᱮ ᱟᱹᱰᱤ ᱵᱷᱟᱵᱽᱱᱟ ᱨᱮᱭᱟᱜ ᱠᱟᱛᱷᱟ ᱠᱟᱱ ᱜᱮᱭᱟ᱾ ᱟᱨ ᱚᱱᱟ ᱤᱭᱟᱹᱛᱮ ᱫᱩᱠ ᱞᱮ ᱥᱚᱫᱚᱨᱮᱫ ᱠᱟᱱᱟ᱾ ᱛᱮᱦᱮᱧ USSC committee ᱫᱚ ᱛᱮᱦᱮᱧ ᱵᱤᱥᱣᱟᱹᱥᱤ ᱠᱚ ᱛᱟᱞᱟᱨᱮ ᱱᱚᱝᱠᱟᱱᱟᱜ ᱥᱚᱢᱚᱥᱥᱟ ᱦᱩᱭᱩᱜ ᱠᱟᱱᱟ, ᱛᱮᱦᱮᱧ ᱵᱟᱹᱵᱩ ᱥᱟᱭᱢᱚᱱ ᱠᱤᱥᱠᱩ ᱪᱮᱛᱟᱱ ᱨᱮ ᱦᱩᱭᱮᱱ, ᱱᱚᱣᱟ ᱫᱚ ᱟᱞᱮ ᱥᱮᱫ ᱠᱷᱚᱱ ᱟᱹᱰᱤ ᱟᱸᱴ ᱞᱮ ᱵᱷᱟᱵᱽᱱᱟᱜ ᱠᱟᱱᱟ᱾ ᱱᱚᱣᱟ ᱦᱚᱸ ᱵᱷᱟᱵᱽᱱᱟ ᱨᱮᱭᱟᱜ ᱠᱟᱛᱷᱟ ᱠᱟᱱ ᱜᱮᱭᱟ᱾ ᱮᱠᱪᱩᱭᱮᱞᱤ ᱚᱠᱟᱴᱟᱜ ᱫᱚ ᱢᱟᱱᱚᱵᱚᱛᱟ ᱥᱮ ᱢᱟᱱᱚᱥᱤᱠ ᱥᱮ ᱦᱤᱭᱩᱢᱮᱱ ᱥᱳᱨᱥ ᱛᱟᱦᱮᱱᱟ, ᱟᱨ ᱟᱵᱚᱣᱟᱜ ᱯᱩᱞᱤᱥ ᱯᱨᱚᱥᱟᱥᱚᱱ ᱨᱮᱭᱟᱜ ᱢᱤᱫᱴᱮᱱ ᱟᱭᱤᱱ ᱢᱮᱱᱟᱜᱼᱟ ᱥᱮ ᱟᱵᱚᱣᱟᱜ ᱥᱚᱝᱵᱤᱫᱷᱟᱱ ᱢᱮᱱᱟᱜᱼᱟ, ᱡᱚᱛᱚ ᱦᱚᱲ ᱪᱮᱛᱟᱱ ᱨᱮᱜᱮ ᱢᱤᱫᱴᱮᱱ ᱱᱮᱭᱟᱭ ᱧᱟᱢᱚᱜ ᱡᱟᱹᱨᱩᱲ᱾ ᱱᱚᱣᱟ ᱪᱮᱛᱟᱱ ᱨᱮᱫᱚ ᱥᱟᱹᱨᱤᱜᱮ ᱩᱱᱠᱩ ᱚᱠᱟ ᱞᱮᱠᱟ ᱠᱟᱹᱢᱤ ᱡᱟᱹᱨᱩᱲ ᱛᱟᱦᱮᱸ ᱠᱟᱱᱟ, ᱦᱩᱭ ᱫᱟᱲᱮᱭᱟᱜᱼᱟ ᱚᱱᱠᱟ ᱯᱟᱥᱮᱡ ᱱᱤᱛ ᱦᱟᱹᱵᱤᱡ ᱠᱟᱹᱢᱤ ᱢᱚᱡᱽ ᱛᱮ ᱵᱟᱝ ᱦᱩᱭ ᱠᱟᱱᱟ᱾ ᱟᱫᱚ USSC ᱥᱮᱫ ᱠᱷᱚᱱ ᱱᱮᱦᱚᱨ ᱛᱟᱦᱮᱱ ᱠᱟᱱᱟ ᱡᱮᱢᱚᱱ ᱪᱤᱨᱟᱱ ᱡᱮᱞᱟ ᱯᱨᱚᱥᱟᱥᱚᱱ ᱱᱚᱣᱟ ᱪᱮᱛᱟᱱ ᱨᱮ ᱵᱤᱦᱤᱛ ᱵᱮᱵᱚᱥᱛᱷᱟᱭ ᱦᱟᱛᱟᱣ, ᱟᱨ ᱚᱠᱚᱭ ᱠᱚ ᱵᱟᱹᱲᱤᱡ ᱟᱛᱢᱟ ᱦᱚᱛᱮᱛᱮ ᱱᱚᱣᱟ ᱠᱚ ᱠᱟᱹᱢᱤ ᱟᱠᱟᱫ, ᱩᱱᱠᱩ ᱠᱚ ᱡᱮᱢᱚᱱ ᱠᱚ ᱥᱟᱵ ᱠᱚ ᱟᱨ ᱟᱭᱤᱱᱜᱚᱛᱚ ᱵᱷᱟᱵᱮ ᱩᱱᱠᱩ ᱪᱮᱛᱟᱱ ᱨᱮ ᱪᱮᱫ ᱵᱮᱵᱚᱥᱛᱷᱟ ᱦᱟᱛᱟᱣ ᱦᱩᱭᱩᱜᱼᱟ, ᱯᱨᱚᱥᱟᱥᱚᱱ ᱚᱱᱟ ᱫᱚ ᱦᱟᱛᱟᱣ ᱨᱮᱭᱟᱜ ᱡᱟᱹᱨᱩᱲ ᱢᱮᱱᱟᱜ ᱛᱟᱭᱟ᱾ ᱢᱮᱱᱠᱷᱟᱱ ᱚᱱᱟ ᱟᱭᱢᱟ ᱫᱤᱱ ᱦᱩᱭ ᱯᱟᱨᱚᱢᱮᱱᱟ, ᱱᱤᱛ ᱦᱚᱸ ᱵᱮᱵᱚᱥᱛᱷᱟ ᱵᱟᱠᱚ ᱦᱟᱛᱟᱣ ᱟᱠᱟᱫᱟ᱾ ᱟᱨ ᱱᱚᱣᱟ ᱵᱮᱵᱚᱥᱛᱷᱟ ᱡᱩᱫᱤ ᱟᱨᱦᱚᱸ ᱛᱟᱭᱚᱢ ᱫᱟᱨᱟᱢ ᱚᱱᱠᱟ ᱜᱮ ᱵᱟᱝ ᱧᱮᱞ ᱞᱮᱱᱠᱷᱟᱱ, ᱚᱱᱟ ᱤᱫᱤ ᱠᱟᱛᱮ USSC ᱦᱚᱛᱮᱛᱮ ᱪᱮᱫ ᱞᱮᱠᱟᱱᱟᱜ ᱵᱮᱵᱚᱥᱛᱷᱟ ᱯᱮ ᱫᱚᱦᱚ ᱠᱮᱭᱟ? USSC ᱫᱚ ᱚᱱᱟ ᱪᱮᱛᱟᱱ ᱨᱮ ᱵᱮᱵᱚᱥᱛᱷᱟ ᱫᱚ ᱢᱤᱫᱴᱮᱱ ᱥᱟᱱᱛᱤᱯᱨᱤᱭᱚ, ᱡᱮᱦᱮᱛᱩ ᱱᱚᱣᱟ ᱢᱤᱫᱴᱮᱱ ᱵᱮᱵᱚᱥᱛᱷᱟ ᱠᱟᱱᱟ, ᱟᱞᱮ ᱫᱚ ᱵᱟᱹᱲᱛᱤ ᱠᱟᱭᱛᱮ ᱥᱟᱱᱛᱤᱯᱨᱤᱭᱚ ᱨᱮᱭᱟᱜ ᱞᱮ ᱠᱟᱛᱷᱟᱭᱟ᱾ ᱢᱮᱱᱠᱷᱟᱱ ᱟᱵᱚ ᱛᱟᱞᱟᱨᱮ ᱟᱹᱰᱤ ᱩᱛᱟᱹᱨ ᱢᱤᱫ ᱵᱮᱵᱚᱥᱛᱷᱟ ᱠᱚ ᱢᱮᱱᱟᱜ ᱠᱚᱣᱟ, ᱚᱠᱚᱭ ᱫᱚ ᱡᱟᱹᱛᱤᱜᱚᱛᱚ ᱵᱷᱟᱵᱮ ᱱᱚᱣᱟ ᱠᱚ ᱠᱟᱹᱢᱤ ᱦᱚᱨᱟᱭᱮᱫ ᱛᱟᱵᱚᱱᱟ᱾ ᱱᱩᱠᱩ ᱠᱚ ᱵᱟᱹᱲᱛᱤ ᱨᱮᱭᱟᱜ ᱫᱟᱭᱤᱛᱛᱚ ᱦᱟᱛᱟᱣ ᱨᱮᱭᱟᱜ ᱡᱟᱹᱨᱩᱲ ᱢᱮᱱᱟᱜᱼᱟ, ᱡᱮ ᱟᱵᱚᱨᱮᱱ ᱦᱚᱲ ᱠᱚ ᱪᱮᱫ ᱞᱮᱠᱟ ᱡᱟᱜᱽᱣᱟᱨ ᱨᱮ ᱫᱚᱦᱚ ᱠᱚ ᱡᱟᱹᱨᱩᱲᱟ, ᱚᱱᱟ ᱫᱚ ᱩᱱᱠᱩ ᱠᱚᱣᱟᱜ ᱱᱤᱨᱫᱮᱥᱚᱱᱟ ᱡᱮᱢᱚᱱ ᱛᱟᱦᱮᱱ, ᱟᱨ ᱚᱱᱟ ᱱᱤᱨᱫᱮᱥᱚᱱᱟ ᱨᱮ USSC ᱫᱚ ᱜᱚᱲᱚ ᱥᱚᱯᱚᱦᱚᱫ ᱨᱮ ᱛᱟᱦᱮᱱᱟ᱾ ᱢᱮᱱᱠᱷᱟᱱ USSC ᱨᱮᱭᱟᱜ ᱱᱮᱦᱚᱨ ᱫᱚ ᱠᱟᱱᱟ ᱡᱮᱢᱚᱱ ᱯᱚᱨᱤᱵᱮᱥ ᱠᱚ ᱡᱟᱦᱟᱸ ᱠᱷᱟᱹᱛᱤᱨ ᱛᱮ ᱟᱞᱚ ᱵᱟᱹᱲᱤᱡᱚᱜ ᱛᱟᱵᱚᱱ, ᱡᱮᱢᱚᱱ ᱟᱵᱚ ᱫᱚ ᱢᱟᱱᱚᱵᱚᱥᱤᱠ ᱥᱮ ᱢᱟᱱᱚᱵᱚᱛᱟ ᱡᱮᱢᱚᱱ ᱵᱚᱱ ᱫᱚᱦᱚᱭ, ᱟᱨ ᱢᱟᱱᱚᱵᱚᱛᱟ ᱫᱚᱦᱚ ᱠᱟᱛᱮ ᱚᱠᱟᱴᱟᱜ ᱤᱥᱥᱚᱨ ᱵᱟᱵᱟᱣᱟᱜ ᱫᱟᱭᱟ ᱫᱩᱞᱟᱹᱲ ᱮ ᱮᱢ ᱠᱟᱜ, ᱱᱚᱣᱟ ᱫᱟᱭᱟ ᱫᱩᱞᱟᱹᱲ ᱥᱟᱱᱟᱢ ᱡᱟᱹᱛ ᱠᱚ ᱛᱟᱞᱟ ᱨᱮᱵᱚᱱ ᱮᱢ ᱦᱟᱹᱴᱤᱧ ᱠᱚ᱾ ᱢᱮᱱᱠᱷᱟᱱ ᱢᱤᱫᱴᱮᱡ ᱠᱟᱛᱷᱟ ᱱᱚᱣᱟ ᱜᱮ ᱡᱮ ᱱᱤᱛᱚᱜ ᱵᱚᱨᱛᱚᱢᱟᱱ ᱨᱮ ᱯᱚᱨᱤᱥᱛᱷᱤᱛᱤ ᱡᱩᱫᱟᱹ ᱜᱮᱭᱟ, ᱟᱨ ᱟᱹᱰᱤ ᱜᱟᱱ ᱫᱚ ᱚᱱᱠᱟ ᱥᱚᱢᱚᱭ ᱵᱟᱹᱱᱩᱜ ᱠᱟᱜ᱾ ᱱᱤᱭᱟᱹ ᱡᱟᱱᱩᱣᱟᱨᱤ ᱪᱟᱸᱫᱳ ᱜᱮ ᱦᱟᱸᱜ ᱫᱟᱨᱟᱭ ᱠᱟᱱ ᱟᱨᱦᱚᱸ ᱢᱤᱫᱴᱮᱡ ᱯᱚᱨᱚᱵᱽ ᱯᱚᱨᱵᱟᱥ ᱚᱱᱠᱟᱱᱟᱜ ᱦᱤᱡᱩᱜ ᱠᱟᱱᱟ᱾ ᱤᱱᱟᱹ ᱚᱠᱛᱮ ᱨᱮ ᱢᱤᱫ ᱵᱟᱨ ᱦᱚᱲ ᱚᱱᱠᱟ ᱟᱹᱰᱤ ᱜᱚᱴᱮᱡ ᱡᱟᱭᱜᱟ ᱨᱮ ᱧᱩ ᱡᱚᱢ ᱥᱮ ᱮᱢᱟᱱ ᱜᱚᱴᱮᱡ ᱵᱮᱥᱛᱚ ᱠᱚ ᱛᱟᱦᱮᱱᱟ, ᱟᱨ ᱚᱱᱟ ᱠᱚ ᱤᱫᱤ ᱠᱟᱛᱮ ᱟᱢ ᱩᱱᱠᱩ ᱵᱚᱭᱦᱟ ᱠᱚ ᱪᱮᱫ ᱠᱚᱢ ᱢᱮᱥᱮᱡᱽ ᱮᱢᱟ ᱠᱚᱣᱟ? ᱱᱚᱣᱟ ᱫᱚ ᱥᱟᱱᱛᱟᱲ ᱡᱟᱹᱛ ᱠᱚ ᱛᱟᱞᱟ ᱨᱮᱭᱟᱜ ᱟᱹᱰᱤ ᱫᱩᱨᱵᱷᱟᱜᱽᱜᱚᱡᱚᱱᱚᱠ ᱤᱧ ᱢᱮᱱᱛᱤᱧ ᱢᱮᱱᱮᱫ ᱠᱟᱱᱟ᱾ ᱮᱱᱛᱮ ᱟᱵᱚ ᱫᱚ ᱡᱟᱦᱟᱱᱟᱜ ᱯᱚᱨᱚᱵᱽ ᱯᱚᱨᱵᱟᱥ ᱦᱩᱭᱩᱜ ᱛᱟᱵᱚᱱᱟ, ᱢᱮᱱᱠᱷᱟᱱ ᱟᱵᱚ ᱫᱚ ᱵᱩᱞᱩᱜ ᱛᱮᱭᱟᱜ ᱛᱮᱵᱚᱱ ᱨᱟᱹᱥᱠᱟᱹᱜᱼᱟ᱾ ᱢᱮᱱᱠᱷᱟᱱ ᱚᱱᱠᱟ ᱫᱚ ᱵᱟᱝ ᱠᱟᱱᱟ᱾ ᱟᱵᱚᱣᱟᱜ ᱯᱚᱨᱚᱵᱽ ᱯᱚᱨᱵᱟᱥ ᱫᱚ ᱢᱟᱱ ᱢᱟᱱᱚᱛ ᱮᱢᱟᱜ ᱡᱟᱹᱨᱩᱲᱟ, ᱟᱨ ᱢᱤᱫᱴᱮᱱ ᱥᱨᱤᱝᱠᱷᱚᱞᱟ ᱢᱟᱫᱽᱫᱷᱚᱢ ᱨᱮ ᱟᱵᱚᱣᱟᱜ ᱯᱚᱨᱚᱵᱽ ᱯᱚᱨᱵᱟᱥ ᱠᱚ ᱦᱩᱭᱩᱜ ᱡᱟᱹᱨᱩᱲᱟ᱾ ᱟᱵᱚᱣᱟᱜ ᱚᱠᱟᱴᱟᱜ ᱟᱛᱢᱤᱭᱚ ᱡᱤᱵᱚᱱ ᱢᱮᱱᱟᱜᱼᱟ, ᱱᱚᱣᱟ ᱟᱛᱢᱤᱭᱚ ᱡᱤᱵᱚᱱ ᱨᱮᱭᱟᱜ ᱨᱟᱹᱥᱠᱟᱹ ᱥᱚᱫᱚᱨ ᱞᱟᱹᱜᱤᱫ ᱥᱮ ᱤᱥᱥᱚᱨ ᱵᱟᱵᱟ ᱥᱟᱨᱦᱟᱣ ᱞᱟᱹᱜᱤᱫ ᱡᱚᱛᱚ ᱦᱚᱲᱟᱜ ᱜᱮ ᱚᱫᱷᱤᱠᱟᱨ ᱢᱮᱱᱟᱜᱼᱟ ᱥᱮ ᱡᱚᱛᱚ ᱦᱚᱲᱟᱜ ᱜᱮ ᱤᱪᱪᱷᱟ ᱢᱮᱱᱟᱜᱼᱟ᱾ ᱢᱮᱱᱠᱷᱟᱱ ᱟᱵᱚ ᱡᱮ ᱢᱚᱛᱚᱞᱤᱭᱟᱹ ᱠᱟᱛᱮ ᱵᱚᱱ ᱯᱚᱨᱚᱵᱽ ᱯᱚᱨᱵᱟᱥᱟ, ᱚᱱᱟ ᱫᱚ ᱫᱩᱨᱵᱷᱟᱜᱽᱜᱚ ᱜᱮᱭᱟ᱾ ᱟᱨ ᱩᱱᱠᱩ ᱢᱮᱥᱮᱡᱽ ᱪᱮᱫ ᱞᱮᱠᱟ ᱢᱮᱱᱟᱜᱼᱟ, ᱟᱢ ᱮᱢ ᱠᱮᱠᱚᱣᱟ ᱡᱮ ᱤᱱᱟᱹ ᱚᱠᱛᱮ ᱨᱮ ᱟᱯᱟᱱ ᱟᱹᱯᱤᱱ ᱚᱱᱠᱟᱱᱟᱜ ᱵᱮᱥᱛᱚ ᱨᱮᱠᱚ ᱛᱟᱦᱮᱱᱟ ᱥᱮ ᱪᱮᱫ ᱞᱮᱠᱟ? ᱚᱱᱟ ᱫᱚ ᱩᱱᱠᱩ ᱚᱨᱜᱟᱱᱟᱭᱡᱤᱝ ᱜᱮᱠᱚ ᱵᱟᱰᱟᱭᱟ ᱪᱮᱫ ᱞᱮᱠᱟ ᱠᱚ ᱫᱚᱦᱚ ᱠᱚᱣᱟ ᱩᱱᱠᱩ, ᱚᱱᱟ ᱩᱱᱠᱩ ᱪᱮᱫ ᱞᱮᱠᱟ ᱚᱱᱟ ᱥᱨᱤᱝᱠᱷᱚᱞᱟ ᱠᱚ ᱫᱚᱦᱚ ᱫᱟᱲᱮᱭᱟᱜ ᱠᱟᱱᱟ, ᱚᱱᱟ ᱫᱚ ᱩᱱᱠᱩ ᱪᱮᱛᱟᱱ ᱨᱮᱜᱮ ᱰᱤᱯᱮᱱᱰ ᱫᱚ ᱛᱟᱦᱮᱱᱟ᱾